ᱟᱨ ᱤᱧ ᱫᱚ ᱱᱚᱣᱟ ᱢᱩᱨᱰᱟᱹ ᱢᱩᱞᱩᱠ ᱨᱮ ᱯᱟᱨᱟᱱᱤᱠ ᱞᱮᱠᱟᱛᱮ ᱠᱚ ᱫᱚᱦᱚ ᱟᱠᱟᱫᱤᱧᱟ, ᱵᱟᱪᱷᱟᱣ ᱟᱠᱟᱫᱤᱧᱟ᱾ ᱱᱩᱠᱤᱱ ᱜᱚᱢᱠᱮ ᱛᱟᱹᱠᱤᱱ ᱱᱟᱥᱮᱱᱟᱜ ᱠᱷᱟᱹᱞᱤ ᱟᱹᱠᱤᱱᱟᱜ ᱢᱚᱪᱟ ᱛᱮᱵᱚᱱ ᱟᱸᱡᱚᱢ ᱛᱟᱹᱠᱤᱱᱟ ᱡᱮ ᱛᱮᱦᱮᱧ ᱱᱚᱰᱮ ᱜᱟᱯᱟᱞᱢᱟᱨᱟᱣ ᱫᱩᱯᱲᱩᱵ ᱡᱟᱦᱟᱸ ᱫᱚᱦᱚ ᱞᱮᱱᱟ, ᱚᱱᱟ ᱚᱠᱟ ᱱᱟᱹᱯᱤᱛ ᱛᱮ ᱫᱚᱦᱚ ᱞᱮᱱᱟ ᱟᱨ ᱪᱮᱫ ᱠᱚ ᱱᱚᱰᱮ ᱫᱚ ᱜᱟᱞᱚᱪ ᱜᱚᱴᱟᱭᱮᱱᱟ, ᱚᱱᱟ ᱠᱚ ᱠᱟᱹᱴᱤᱡ ᱠᱷᱟᱴᱚ ᱢᱟᱪᱷᱟ ᱛᱮᱠᱤᱱ ᱞᱟᱹᱭ ᱟᱸᱡᱚᱢ ᱟᱵᱚᱱᱟ᱾ ᱛᱮᱦᱮᱧ ᱱᱚᱰᱮ ᱫᱚ ᱫᱩᱯᱲᱩᱵ ᱫᱚᱦᱚ ᱞᱮᱱᱟ ᱡᱮ ᱱᱚᱣᱟ ᱡᱟᱢᱜᱟᱹᱲᱤᱭᱟᱹ ᱟᱹᱛᱩ ᱨᱤᱱᱤᱡ ᱢᱟᱹᱡᱷᱤ ᱵᱟᱵᱟᱭ ᱦᱚᱦᱚ ᱞᱮᱫᱼᱟ᱾ ᱱᱚᱣᱟ ᱡᱟᱢᱜᱟᱹᱲᱤᱭᱟᱹ ᱟᱹᱛᱩ ᱨᱮ ᱢᱚᱬᱮ ᱢᱟᱯᱟᱧᱡᱤ ᱡᱟᱦᱟᱸᱭ ᱵᱟᱵᱚ ᱢᱮᱱᱮᱫᱼᱟ, ᱩᱱᱠᱩ ᱠᱚ ᱚᱵᱷᱟᱵᱽ ᱛᱟᱦᱮᱸ ᱠᱟᱱ ᱛᱟᱠᱚᱣᱟ᱾ ᱢᱚᱬᱮ ᱢᱟᱯᱟᱧᱡᱤ ᱠᱚᱢ ᱜᱮᱠᱚ ᱛᱟᱦᱮᱸ ᱠᱟᱱᱟ, ᱯᱮ ᱦᱚᱲ ᱜᱮᱠᱚ ᱛᱟᱦᱮᱸ ᱠᱟᱱᱟ᱾ ᱟᱫᱚ ᱩᱱᱠᱩ ᱠᱚ ᱵᱟᱪᱷᱚᱱ ᱞᱟᱹᱜᱤᱫ ᱟᱞᱮ ᱠᱚ ᱦᱚᱦᱚᱣᱟᱫ ᱞᱮᱭᱟ᱾ ᱢᱟᱲᱟᱝ ᱠᱷᱚᱱ ᱦᱚᱸᱠᱚ ᱵᱟᱪᱷᱚᱱ ᱥᱟᱱᱟᱢ ᱠᱚ ᱥᱟᱹᱜᱩᱱ ᱡᱚᱦᱟᱨ ᱱᱚᱣᱟ APH YouTube channel ᱛᱮ᱾ ᱛᱮᱦᱮᱧ ᱱᱚᱣᱟ ᱱᱟᱣᱟ ᱵᱷᱤᱰᱤᱭᱳ ᱛᱟᱞᱟᱛᱮ ᱡᱟᱦᱟᱸ ᱪᱤᱛᱟᱹᱨ ᱯᱮ ᱧᱮᱞᱮᱫ ᱛᱟᱵᱚᱱᱟ, ᱱᱚᱣᱟ ᱫᱚ ᱢᱚᱨᱚᱲᱟ ᱵᱞᱚᱠ ᱚᱫᱷᱤᱱ ᱨᱮ ᱢᱮᱱᱟᱜ ᱟᱠᱟᱫ ᱡᱟᱢᱜᱟᱹᱲᱤᱭᱟᱹ ᱟᱹᱛᱩ ᱨᱮᱱᱟᱜ ᱵᱷᱤᱰᱤᱭᱳ ᱪᱤᱛᱟᱹᱨ ᱠᱟᱱᱟ᱾ ᱱᱚᱣᱟ ᱡᱟᱢᱜᱟᱹᱲᱤᱭᱟᱹ ᱟᱹᱛᱩ ᱨᱮ ᱢᱤᱫ ᱮᱴᱠᱮᱴᱚᱬᱮ ᱛᱟᱦᱮᱸ ᱠᱟᱱ, ᱚᱱᱟ ᱤᱫᱤ ᱠᱟᱛᱮ ᱢᱤᱫ ᱢᱤᱫᱩᱱ ᱥᱮ ᱫᱩᱯᱲᱩᱵ ᱦᱩᱭ ᱞᱮᱱᱟ᱾ ᱚᱱᱟ ᱮᱴᱠᱮᱴᱚᱬᱮ ᱫᱚ ᱱᱟᱦᱟᱜ ᱵᱚᱭᱦᱟ ᱠᱚ ᱱᱚᱣᱟ ᱜᱮ ᱛᱟᱦᱮᱸ ᱠᱟᱱᱟ ᱡᱮ ᱚᱱᱟ ᱟᱹᱛᱩ ᱨᱤᱱᱤᱡ ᱡᱟᱦᱟᱸᱭ ᱱᱟᱭᱠᱮ ᱵᱟᱵᱟ ᱢᱮᱱᱟᱜ ᱟᱠᱟᱫᱮ ᱛᱟᱵᱚᱱ ᱫᱚ ᱱᱟᱦᱟᱜ, ᱩᱱᱠᱤᱱ ᱟᱹᱰᱤ ᱥᱮᱨᱢᱟ ᱫᱷᱟᱹᱵᱤᱡ ᱢᱟᱹᱡᱷᱤ ᱠᱟᱹᱢᱤ ᱠᱤᱱ ᱛᱚᱨᱟᱣᱮᱫ ᱛᱟᱦᱮᱸᱫ᱾ ᱢᱮᱱᱫᱚ ᱟᱹᱠᱤᱱ ᱜᱮ ᱢᱟᱹᱡᱷᱤ, ᱟᱹᱠᱤᱱ ᱜᱮ ᱱᱟᱭᱠᱮ, ᱱᱚᱝᱠᱟ ᱵᱟᱨᱭᱟ ᱠᱟᱹᱢᱤ ᱮᱠᱞᱟ ᱛᱮᱜᱮ ᱠᱤᱱ ᱛᱚᱨᱟᱣᱮᱫ ᱛᱟᱦᱮᱸᱫ᱾ ᱟᱫᱚ ᱱᱚᱣᱟ ᱵᱷᱟᱹᱨᱭᱟᱹ ᱵᱟᱝᱠᱤᱱ ᱜᱚᱜ ᱫᱟᱲᱮᱭᱟᱜ ᱛᱮ ᱟᱨ ᱱᱟᱭᱠᱮ ᱜᱮ ᱢᱟᱹᱡᱷᱤ ᱠᱟᱹᱢᱤ ᱠᱚ ᱛᱚᱨᱟᱣ ᱚᱪᱚᱭᱮᱫ ᱠᱤᱱ ᱠᱷᱟᱹᱛᱤᱨ ᱴᱚᱞᱟ ᱨᱮ ᱮᱴᱠᱮᱴᱚᱬᱮ ᱠᱚᱦᱚᱸ ᱥᱟᱢᱱᱟ ᱦᱩᱭᱟᱠᱤᱱ ᱠᱟᱱ ᱛᱟᱦᱮᱸᱫ᱾ ᱟᱹᱛᱩ ᱨᱤᱱ ᱦᱚᱲ ᱠᱚ ᱦᱚᱦᱚ ᱡᱟᱣᱨᱟ ᱨᱮᱱᱟᱜ ᱠᱤᱱ ᱠᱩᱨᱩᱢᱩᱴᱩ ᱞᱮᱫ ᱨᱮᱦᱚᱸ ᱥᱩᱫᱷᱟᱹ, ᱥᱮ ᱚᱱᱟ ᱠᱤᱱ ᱨᱤᱠᱟᱹ ᱞᱮᱫ ᱨᱮᱦᱚᱸ ᱥᱩᱫᱷᱟᱹ, ᱵᱟᱝ ᱠᱚ ᱦᱮᱛᱟᱦᱟᱜ ᱛᱮ, ᱚᱱᱟ ᱠᱷᱟᱹᱛᱤᱨ ᱛᱮ ᱢᱤᱫ ᱢᱟᱹᱡᱷᱤ ᱵᱟᱵᱟ ᱵᱚᱱ ᱵᱟᱪᱷᱚᱱᱮᱭᱟ, ᱥᱮ ᱢᱤᱫᱴᱟᱝ ᱢᱟᱹᱡᱷᱤ ᱵᱟᱵᱟ ᱵᱟᱪᱷᱚᱱ ᱫᱚ ᱴᱚᱞᱟ ᱨᱮ ᱱᱤᱦᱟᱹᱛᱤ ᱞᱟᱹᱠᱛᱤ᱾ ᱢᱟᱹᱡᱷᱤ ᱵᱮᱜᱚᱨ ᱟᱹᱛᱩ ᱠᱟᱹᱢᱤ ᱫᱚ ᱚᱦᱚᱜᱮ ᱞᱟᱲᱟᱣᱱᱟ ᱠᱚᱜᱼᱟ, ᱚᱦᱚᱜᱮ ᱛᱚᱨᱟᱣ ᱠᱚᱜᱼᱟ᱾ ᱚᱱᱟ ᱠᱤᱱ ᱩᱭᱦᱟᱹᱨ ᱠᱮᱜᱼᱟ ᱟᱨ ᱚᱱᱟ ᱢᱚᱱᱮ ᱠᱤᱱ ᱜᱚᱴᱟ ᱞᱮᱜᱼᱟ᱾ ᱟᱫᱚ ᱡᱟᱦᱳ, ᱩᱱᱤ ᱱᱟᱭᱠᱮ ᱵᱟᱵᱟ ᱪᱮᱛᱟᱱ ᱛᱷᱚᱠ ᱢᱮᱱᱫᱚ ᱢᱚᱨᱲᱟ ᱢᱩᱞᱩᱠ ᱯᱟᱨᱜᱟᱱᱟ ᱜᱚᱢᱠᱮ ᱠᱚᱭ ᱫᱩ ᱫᱮᱞᱟᱦᱟᱫ ᱠᱚ ᱛᱟᱦᱮᱸᱫ ᱱᱚᱣᱟ ᱥᱚᱢᱚᱥᱥᱟ ᱥᱚᱢᱟᱫᱷᱟᱱ ᱨᱮᱱᱟᱜ᱾ ᱟᱫᱚ ᱩᱱᱠᱩ ᱢᱚᱨᱲᱟ ᱢᱩᱞᱩᱠ ᱯᱟᱨᱜᱟᱱᱟ ᱠᱚᱠᱚ ᱠᱩᱨᱩᱢᱩᱴᱩ ᱞᱮᱫᱼᱟ᱾ ᱟᱫᱚ ᱥᱮᱴᱮᱨ ᱨᱮᱠᱚ ᱛᱟᱦᱮᱸ ᱠᱟᱱ ᱢᱚᱨᱲᱟ ᱢᱩᱞᱩᱠ ᱯᱟᱨᱜᱟᱱᱟ ᱜᱚᱢᱠᱮ ᱠᱚ ᱢᱩᱫᱽᱨᱮ ᱢᱚᱨᱲᱟ ᱢᱩᱞᱩᱠ ᱯᱟᱨᱜᱟᱱᱟ, ᱟᱹᱛᱩ ᱫᱚ ᱱᱟᱦᱟᱜ ᱩᱞᱢᱩᱰᱩ ᱛᱟᱹᱠᱤᱱ, ᱥᱩᱨᱟᱹᱭ ᱦᱮᱢᱵᱨᱚᱢ ᱜᱚᱢᱠᱮ ᱛᱟᱹᱠᱤᱱ ᱥᱮᱴᱮᱨ ᱨᱮᱠᱤᱱ ᱛᱟᱦᱮᱸ ᱠᱟᱱᱟ᱾ ᱚᱱᱟ ᱥᱟᱶᱛᱮ ᱢᱩᱨᱲᱟᱹ ᱢᱩᱞᱩᱠ ᱨᱤᱱᱤᱡ ᱯᱟᱨᱟᱱᱤᱠ ᱜᱚᱢᱠᱮ, ᱟᱹᱛᱩ ᱫᱚ ᱱᱟᱦᱟᱜ ᱦᱚᱨᱮ ᱠᱨᱤᱥᱱᱚᱯᱩᱨ ᱛᱟᱹᱠᱤᱱ, ᱧᱩᱛᱩᱢ ᱫᱚ ᱱᱚᱵᱤᱱ ᱢᱩᱨᱢᱩ ᱜᱚᱢᱠᱮ ᱛᱟᱹᱠᱤᱱ ᱥᱮᱴᱮᱨ ᱨᱮᱠᱤᱱ ᱛᱟᱦᱮᱸ ᱠᱟᱱᱟ᱾ ᱚᱱᱟ ᱥᱟᱶᱛᱮ ᱟᱨᱦᱚᱸ ᱠᱟᱹᱲᱤᱭᱟᱹᱱᱟᱲ ᱯᱤᱲ ᱯᱟᱨᱜᱟᱱᱟ ᱵᱟᱭᱫᱷᱚᱨ ᱥᱚᱨᱮᱱ ᱜᱚᱢᱠᱮ ᱛᱟᱹᱠᱤᱱ, ᱫᱷᱚᱲᱟᱥᱟᱦᱤ ᱡᱤᱯᱤ ᱠᱷᱚᱱ ᱥᱟᱣᱱᱟ ᱢᱩᱨᱢᱩ ᱯᱤᱲ ᱯᱟᱨᱜᱟᱱᱟ ᱜᱚᱢᱠᱮ ᱛᱟᱹᱠᱤᱱ, ᱵᱟᱹᱞᱤᱜᱟᱹᱲᱤᱭᱟᱹ ᱢᱟᱹᱡᱷᱤ ᱵᱟᱵᱟ ᱯᱟᱦᱴᱟ ᱠᱷᱚᱱ ᱨᱟᱢᱚ ᱴᱩᱰᱩ ᱜᱚᱢᱠᱮ ᱛᱟᱹᱠᱤᱱ, ᱱᱩᱠᱩ ᱜᱚᱢᱠᱮ ᱠᱚ ᱥᱮᱴᱮᱨ ᱨᱮᱠᱚ ᱛᱟᱦᱮᱸ ᱠᱟᱱᱟ᱾ ᱛᱚᱵᱮ ᱫᱮᱞᱟ ᱱᱩᱠᱩ ᱜᱚᱢᱠᱮ ᱠᱚᱣᱟᱜ ᱢᱤᱫ ᱡᱷᱚᱞᱚᱠ ᱵᱚᱱ ᱧᱮᱞ ᱞᱮᱜᱮ᱾ ᱱᱚᱣᱟ ᱢᱟᱹᱱ ᱫᱟᱹᱦᱲᱤ ᱫᱚᱠᱤᱱ ᱪᱟᱞᱮᱜᱼᱟ ᱟᱵᱚ ᱵᱞᱚᱠ ᱨᱤᱱᱤᱡ ᱯᱟᱨᱜᱟᱱᱟ, ᱵᱟᱝ ᱢᱩᱞᱩᱠ ᱯᱟᱨᱜᱟᱱᱟ ᱥᱩᱨᱟᱹᱭ ᱦᱮᱢᱵᱨᱚᱢ ᱜᱚᱢᱠᱮ᱾ ᱱᱚᱣᱟ ᱡᱟᱢᱜᱟᱹᱲᱤᱭᱟᱹ ᱴᱚᱞᱟ ᱨᱮ ᱡᱚᱛᱚ ᱯᱨᱚᱡᱟ ᱠᱚᱣᱟᱜ ᱠᱟᱹᱢᱤ, ᱢᱤᱫ ᱴᱷᱮᱱ ᱠᱷᱚᱱ ᱢᱤᱫ ᱴᱷᱮᱱ ᱜᱮ ᱥᱟᱱᱟᱢ ᱠᱟᱹᱢᱤ, ᱡᱚᱛᱚ ᱨᱮᱠᱚᱨᱰ ᱯᱚᱛᱨᱚ ᱨᱮ ᱠᱷᱟᱛᱟ ᱨᱮ ᱛᱩᱞᱟᱹᱣ ᱫᱚᱦᱚᱭᱟ᱾ ᱫᱚᱦᱚᱭᱟᱞᱮ᱾ ᱯᱩᱭᱞᱩ ᱛᱮ ᱥᱟᱱᱟᱢ ᱠᱚ ᱡᱚᱦᱟᱨ, ᱟᱨ ᱱᱚᱣᱟ APH YouTube channel ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱯᱷᱩᱫᱟᱹᱱ ᱦᱮᱢᱵᱨᱚᱢ, ᱟᱨ ᱛᱮᱦᱮᱧ ᱱᱚᱣᱟ ᱡᱟᱢᱜᱟᱹᱲᱤᱭᱟᱹ ᱟᱹᱛᱩ ᱨᱮ, ᱢᱮᱱᱫᱚ ᱱᱚᱣᱟ ᱢᱚᱨᱚᱰᱟ ᱵᱞᱚᱠ ᱚᱫᱷᱤᱱ ᱨᱮ ᱡᱟᱦᱟᱸ ᱡᱟᱢᱜᱟᱹᱲᱤᱭᱟᱹ ᱟᱹᱛᱩ ᱢᱮᱱᱟᱜᱼᱟ, ᱚᱱᱟ ᱟᱹᱛᱩ ᱨᱮ ᱛᱮᱦᱮᱧ ᱢᱤᱫᱴᱟᱝ ᱟᱹᱰᱤ ᱪᱚᱨᱚᱠᱟᱜ ᱢᱤᱫᱩᱱ ᱛᱟᱦᱮᱸ ᱠᱟᱱᱟ᱾ ᱱᱩᱠᱩ ᱢᱟᱹᱡᱷᱤ ᱢᱟᱯᱟᱧᱡᱤ ᱠᱚ ᱤᱫᱤ ᱠᱟᱛᱮ ᱢᱤᱫᱴᱟᱝ ᱜᱟᱯᱟᱞᱢᱟᱨᱟᱣ ᱫᱚᱦᱚ ᱞᱮᱱ ᱛᱟᱦᱮᱸᱫ᱾ ᱟᱫᱚ ᱱᱚᱰᱮ ᱥᱮᱴᱮᱨ ᱨᱮ ᱡᱟᱦᱟᱸᱭ ᱜᱚᱢᱠᱮ ᱠᱚᱠᱚ ᱦᱮᱡ ᱞᱮᱱ ᱛᱟᱵᱚᱱᱟ, ᱩᱱᱠᱩ ᱫᱚ ᱱᱟᱦᱟᱜ ᱟᱵᱚ ᱱᱚᱣᱟ ᱢᱚᱨᱚᱰᱟ ᱵᱞᱚᱠ ᱢᱩᱞᱩᱠ ᱯᱟᱨᱜᱟᱱᱟ ᱜᱚᱢᱠᱮ ᱠᱚ᱾ ᱟᱫᱚ ᱚᱱᱠᱟᱜᱮ ᱱᱤᱛᱚᱜ ᱱᱟᱦᱟᱜ ᱥᱮᱴᱮᱨ ᱨᱮ ᱢᱮᱱᱟᱜ ᱠᱤᱱᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱤᱧ ᱫᱚ ᱱᱚᱵᱤᱱ ᱢᱩᱨᱢᱩ, ᱟᱹᱛᱩ ᱫᱚ ᱦᱩᱭᱩᱜ ᱠᱟᱱᱟ ᱦᱚᱨᱚᱠᱨᱤᱥᱱᱚᱯᱩᱨ, ᱟᱨ ᱤᱧ ᱫᱚ ᱱᱚᱣᱟ ᱢᱚᱨᱚᱰᱟ ᱢᱩᱞᱩᱠ ᱨᱮ ᱯᱟᱨᱟᱱᱤᱠ ᱞᱮᱠᱟᱛᱮ ᱠᱚ ᱫᱚᱦᱚ ᱟᱠᱟᱫᱤᱧᱟ, ᱵᱟᱪᱷᱟᱣ ᱟᱠᱟᱫᱤᱧᱟ᱾ ᱱᱩᱠᱤᱱ ᱜᱚᱢᱠᱮ ᱛᱟᱹᱠᱤᱱ ᱱᱟᱥᱮᱱᱟᱜ ᱠᱷᱟᱹᱞᱤ ᱟᱹᱠᱤᱱᱟᱜ ᱢᱚᱪᱟ ᱛᱮᱵᱚᱱ ᱟᱸᱡᱚᱢ ᱛᱟᱹᱠᱤᱱᱟ ᱡᱮ ᱛᱮᱦᱮᱧ ᱱᱚᱰᱮ ᱜᱟᱯᱟᱞᱢᱟᱨᱟᱣ ᱫᱩᱯᱲᱩᱵ ᱡᱟᱦᱟᱸ ᱫᱚᱦᱚ ᱞᱮᱱᱟ, ᱚᱱᱟ ᱚᱠᱟ ᱱᱟᱹᱯᱤᱛ ᱛᱮ ᱫᱚᱦᱚ ᱞᱮᱱᱟ ᱟᱨ ᱪᱮᱫ ᱠᱚ ᱱᱚᱰᱮ ᱫᱚ ᱜᱟᱞᱚᱪ ᱜᱚᱴᱟᱭᱮᱱᱟ, ᱚᱱᱟ ᱠᱚ ᱠᱟᱹᱴᱤᱡ ᱠᱷᱟᱴᱚ ᱢᱚᱪᱟ ᱛᱮᱠᱤᱱ ᱞᱟᱹᱭ ᱟᱸᱡᱚᱢ ᱟᱵᱚᱱᱟ᱾ ᱛᱮᱦᱮᱧ ᱱᱚᱰᱮ ᱫᱚ ᱫᱩᱯᱲᱩᱵ ᱫᱚᱦᱚ ᱞᱮᱱᱟ ᱡᱮ ᱱᱚᱣᱟ ᱡᱟᱢᱜᱟᱹᱲᱤᱭᱟᱹ ᱟᱹᱛᱩ ᱨᱤᱱᱤᱡ ᱢᱟᱹᱡᱷᱤ ᱵᱟᱵᱟᱭ ᱦᱚᱦᱚ ᱞᱮᱫᱼᱟ᱾ ᱱᱚᱣᱟ ᱡᱟᱢᱜᱟᱹᱲᱤᱭᱟᱹ ᱟᱹᱛᱩ ᱨᱮ ᱢᱚᱬᱮ ᱢᱟᱯᱟᱧᱡᱤ ᱡᱟᱦᱟᱸᱭ ᱵᱟᱵᱚ ᱢᱮᱱᱮᱫᱼᱟ, ᱩᱱᱠᱩ ᱠᱚ ᱚᱵᱷᱟᱵᱽ ᱛᱟᱦᱮᱸ ᱠᱟᱱ ᱛᱟᱠᱚᱣᱟ᱾ ᱢᱚᱬᱮ ᱢᱟᱯᱟᱧᱡᱤ ᱠᱚᱢ ᱜᱮᱠᱚ ᱛᱟᱦᱮᱸ ᱠᱟᱱᱟ, ᱯᱮ ᱦᱚᱲ ᱜᱮᱠᱚ ᱛᱟᱦᱮᱸ ᱠᱟᱱᱟ᱾ ᱟᱫᱚ ᱩᱱᱠᱩ ᱠᱚ ᱵᱟᱪᱷᱚᱱ ᱞᱟᱹᱜᱤᱫ ᱟᱞᱮ ᱠᱚ ᱦᱚᱦᱚᱣᱟᱫ ᱞᱮᱭᱟ᱾ ᱢᱟᱲᱟᱝ ᱠᱷᱚᱱ ᱦᱚᱸᱠᱚ ᱵᱟᱪᱷᱚᱱ ᱵᱟᱲᱟ ᱞᱮᱫ ᱠᱚᱜᱮᱭᱟ, ᱢᱮᱱᱠᱷᱟᱱ ᱚᱠᱚᱭ ᱦᱚᱸ ᱵᱟᱠᱚ ᱨᱮᱵᱮᱱ ᱞᱮᱱᱟ᱾ ᱟᱫᱚ ᱡᱟᱦᱳ, ᱛᱮᱦᱮᱧ ᱟᱞᱮ ᱥᱮᱴᱮᱨ ᱠᱟᱛᱮ ᱩᱱᱠᱩ ᱢᱚᱬᱮ ᱢᱟᱯᱟᱧᱡᱤ ᱢᱚᱬᱮ ᱜᱚᱴᱟᱝ ᱦᱚᱲᱞᱮ ᱵᱟᱪᱷᱟᱣ ᱦᱚᱴᱚ ᱟᱠᱟᱫ ᱠᱚᱣᱟ᱾ ᱟᱨ ᱟᱹᱛᱩ ᱦᱚᱲ ᱚᱱᱟᱨᱮ ᱨᱟᱹᱥᱠᱟᱹ ᱜᱮ ᱢᱮᱱᱟᱜ ᱠᱚᱣᱟ ᱢᱮᱱᱛᱮ ᱠᱚ ᱦᱮᱸ ᱥᱟᱹᱨᱤ ᱠᱟᱜᱼᱟ᱾ ᱟᱫᱚ ᱱᱤᱱᱟᱹᱜ ᱠᱟᱛᱷᱟ ᱢᱮᱱᱚᱜ ᱠᱟᱱᱟ ᱡᱮ ᱟᱹᱛᱩ ᱨᱮ ᱡᱩᱫᱤ ᱩᱱᱠᱩ ᱢᱚᱬᱮ ᱢᱟᱯᱟᱧᱡᱤ ᱵᱟᱠᱚ ᱛᱟᱦᱮᱱᱟ, ᱟᱹᱛᱩ ᱪᱟᱞᱟᱣᱟ ᱚᱠᱚᱭ? ᱱᱚᱜᱼᱚ ᱱᱚᱝᱠᱟᱱᱟᱜ ᱠᱚ ᱜᱟᱞᱢᱟᱨᱟᱣ ᱵᱩᱡᱷᱟᱹᱣ ᱦᱚᱪᱚ ᱠᱟᱛᱮ ᱡᱟᱦᱳ ᱱᱤᱛᱚᱜ ᱫᱚ ᱟᱹᱛᱩ ᱨᱤᱱᱤᱡ ᱢᱟᱹᱡᱷᱤ ᱞᱮ ᱥᱟᱵ ᱟᱠᱟᱫᱮᱭᱟ᱾ ᱟᱨ ᱚᱱᱟ ᱥᱟᱶᱛᱮ ᱚᱱᱟ ᱛᱟᱭᱚᱢ ᱨᱮ ᱟᱨᱦᱚᱸ ᱡᱟᱦᱟᱸᱭ ᱯᱩᱱ ᱦᱚᱲ ᱠᱚ ᱛᱟᱦᱮᱱᱟ, ᱢᱟᱹᱡᱷᱤ ᱯᱟᱨᱟᱱᱤᱠ, ᱡᱚᱜᱽ ᱢᱟᱹᱡᱷᱤ, ᱜᱚᱰᱮᱛ, ᱡᱚᱜᱽ ᱯᱟᱨᱟᱱᱤᱠ, ᱱᱩᱠᱩ ᱠᱚᱦᱚᱸ ᱢᱮᱱᱟᱜ ᱠᱚᱣᱟ᱾ ᱛᱚ ᱱᱮᱜᱼᱮ ᱱᱤᱭᱟᱹ ᱠᱟᱹᱢᱤ ᱦᱚᱨᱟ ᱥᱟᱵ ᱠᱟᱛᱮ ᱟᱨ ᱥᱟᱶᱛᱟ ᱨᱮᱭᱟᱜ ᱨᱟᱭᱨᱤᱛ ᱠᱚ ᱵᱩᱜᱤ ᱛᱟᱦᱮᱱ, ᱵᱟᱝ ᱥᱚᱢᱟᱡᱽ ᱨᱮᱭᱟᱜ ᱮᱴᱟᱜ ᱡᱟᱹᱛ ᱨᱮᱭᱟᱜ ᱱᱚᱣᱟ ᱥᱚᱢᱟᱡᱽ ᱛᱮ ᱟᱞᱚ ᱥᱚᱲᱚ ᱵᱚᱞᱚᱱ, ᱱᱚᱜᱼᱚ ᱱᱚᱣᱟ ᱠᱚ ᱠᱟᱛᱷᱟ ᱠᱚᱞᱮ ᱜᱟᱞᱢᱟᱨᱟᱣᱟᱫ ᱠᱚᱣᱟ᱾ ᱟᱨ ᱢᱤᱫᱴᱮᱱ ᱠᱟᱛᱷᱟ ᱫᱚ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟ ᱟᱹᱰᱤ ᱢᱟᱨᱟᱝ ᱡᱤᱞᱤᱧ ᱠᱟᱹᱢᱤ ᱦᱚᱨᱟ ᱠᱟᱱᱟ, ᱚᱱᱟ ᱠᱚᱨᱮᱱᱟᱜ ᱫᱤᱥ ᱦᱩᱫᱤᱥ ᱠᱚ ᱱᱟᱥᱮ ᱞᱮ ᱞᱟᱹᱭ ᱵᱩᱡᱷᱟᱹᱣ ᱟᱠᱟᱫ ᱠᱚᱣᱟ᱾ ᱛᱟᱭᱚᱢ ᱫᱟᱨᱟᱢ ᱨᱮ ᱡᱤᱞᱟ ᱯᱟᱨᱜᱟᱱᱟ ᱦᱚᱛᱮ ᱛᱮ ᱱᱟᱦᱟᱜ ᱚᱠᱟ ᱫᱤᱥ ᱦᱩᱫᱤᱥ ᱦᱤᱡᱩᱜᱼᱟ, ᱚᱱᱟ ᱠᱚ ᱟᱨᱦᱚᱸ ᱜᱟᱞᱢᱟᱨᱟᱣ ᱦᱩᱭᱩᱜᱼᱟ ᱱᱚᱰᱮ᱾ ᱟᱹᱰᱤ ᱟᱹᱰᱤ ᱥᱟᱨᱦᱟᱣ᱾ ᱛᱟᱨᱯᱚᱨᱮ ᱚᱱᱠᱟᱜᱮ ᱟᱨ ᱢᱤᱫᱴᱟᱝ ᱜᱚᱢᱠᱮ ᱛᱟᱹᱠᱤᱱ ᱥᱮᱴᱮᱨ ᱨᱮ ᱢᱮᱱᱟᱜ ᱠᱤᱱᱟ᱾ ᱜᱚᱢᱠᱮ, ᱟᱨᱦᱚᱸ ᱚᱱᱠᱟᱜᱮ ᱟᱨ ᱢᱤᱫᱴᱤᱡ ᱜᱚᱢᱠᱮ ᱛᱟᱹᱠᱤᱱ, ᱩᱱᱠᱤᱱ ᱦᱚᱸ ᱥᱮᱴᱮᱨ ᱨᱮᱠᱤᱱ ᱛᱟᱦᱮᱸ ᱠᱟᱱᱟ᱾ ᱱᱩᱠᱤᱱᱟᱜ ᱢᱚᱪᱟ ᱠᱷᱚᱱ ᱵᱚᱱ ᱟᱸᱡᱚᱢᱟ ᱟᱨ ᱵᱟᱨ ᱯᱚᱫ ᱠᱟᱛᱷᱟ᱾ ᱢᱟ ᱜᱚᱢᱠᱮ, ᱟᱹᱵᱤᱱᱟᱜ᱾ ᱟᱹᱞᱤᱧ ᱫᱚ ᱢᱟᱱ ᱥᱩᱨᱟᱹᱭ ᱦᱮᱢᱵᱨᱚᱢ, ᱢᱩᱨᱰᱟ ᱢᱩᱞᱩᱠ ᱯᱟᱨᱜᱟᱱᱟ᱾ ᱟᱹᱛᱩ ᱫᱚ ᱛᱟᱹᱞᱤᱧ ᱩᱞᱢᱩᱰᱩ, ᱠᱷᱩᱱᱴᱟᱯᱟᱲ᱾ ᱟᱹᱞᱤᱧ ᱫᱚ ᱢᱩᱨᱰᱟ ᱢᱩᱞᱩᱠ ᱯᱟᱨᱜᱟᱱᱟ ᱞᱮᱠᱟ ᱢᱮᱱᱟᱜ ᱞᱤᱧᱟ᱾ ᱟᱫᱚ ᱱᱚᱰᱮ ᱛᱮᱦᱮᱧ ᱡᱟᱦᱟᱸ ᱱᱚᱣᱟ ᱡᱟᱢᱜᱟᱹᱰᱤᱭᱟᱹ ᱢᱟᱹᱡᱷᱤ ᱯᱟᱦᱴᱟ ᱠᱷᱚᱱ ᱱᱚᱰᱮ ᱢᱤᱫ ᱦᱩᱰᱤᱧ ᱢᱟᱪᱷᱟ ᱟᱹᱛᱩ ᱜᱟᱞᱢᱟᱨᱟᱣ ᱫᱚᱦᱚ ᱞᱮᱫᱼᱟ ᱟᱨ ᱟᱞᱮ ᱚᱱᱟᱨᱮ ᱱᱮᱣᱛᱟ ᱞᱮᱫ ᱞᱮᱭᱟᱭ᱾ ᱱᱚᱣᱟ ᱟᱹᱛᱩ ᱨᱮᱭᱟᱜ ᱡᱟᱦᱟᱸ ᱟᱵᱚᱣᱟᱜ ᱥᱮᱨᱣᱟ ᱞᱮᱠᱟᱛᱮ ᱟᱹᱛᱩ ᱪᱟᱞᱟᱣ ᱠᱚ ᱢᱚᱬᱮ ᱠᱚ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱵᱟᱝ ᱠᱚ ᱯᱩᱨᱟᱹᱣ ᱵᱟᱠᱚ ᱛᱟᱦᱮᱸ ᱞᱮᱱᱟ, ᱩᱱᱠᱩ ᱠᱚᱞᱮ ᱛᱮᱦᱮᱧ ᱞᱮ ᱡᱚᱛᱚ ᱞᱮ ᱥᱟᱵ ᱥᱟᱢᱴᱟᱣ ᱠᱮᱫ ᱠᱚᱛᱮ ᱟᱹᱛᱩ ᱦᱚᱲ ᱠᱚ ᱟᱛᱮ ᱢᱟᱹᱡᱷᱤ ᱟᱨ ᱯᱟᱨᱟᱱᱤᱠ ᱞᱮ ᱵᱟᱪᱷᱚᱱ ᱠᱮᱫ ᱠᱤᱱᱟ᱾ ᱟᱨ ᱱᱚᱣᱟ ᱫᱤᱥ ᱦᱩᱫᱤᱥ ᱞᱮ ᱮᱢᱟᱫ ᱠᱚᱣᱟ, ᱱᱩᱠᱩ ᱜᱮ ᱟᱵᱚ ᱥᱟᱶᱛᱟ ᱪᱟᱞᱟᱣ ᱨᱮᱱ ᱞᱟᱹᱣᱲᱤᱭᱟᱹ ᱫᱚ᱾ ᱱᱩᱠᱩ ᱫᱚ ᱢᱟᱹᱱ ᱥᱟᱞᱟᱜ ᱵᱚ ᱫᱚᱦᱚ ᱠᱚᱣᱟ᱾ ᱟᱹᱛᱩ ᱨᱮ ᱮᱴᱟᱜ ᱡᱟᱹᱛ ᱠᱚ ᱞᱮᱠᱟ ᱟᱵᱚᱣᱟᱜ ᱡᱟᱹᱛ ᱟᱨ ᱥᱟᱶᱛᱟ ᱪᱤᱠᱟᱹ ᱛᱮᱵᱚ ᱛᱚᱨᱟᱣᱟ, ᱥᱟᱡᱟᱣᱟ, ᱱᱚᱣᱟ ᱫᱤᱥ ᱦᱩᱫᱤᱥ ᱦᱚᱸᱞᱮ ᱞᱟᱹᱭ ᱦᱚᱴᱚᱣᱟᱫ ᱠᱚᱣᱟ᱾ ᱟᱨ ᱢᱤᱫᱴᱟᱝ ᱟᱵᱚ ᱥᱩᱯᱨᱤᱢ ᱠᱳᱨᱴ ᱯᱟᱦᱴᱟ ᱠᱷᱚᱱ ᱡᱟᱦᱟᱸ ᱞᱚᱠᱚᱨ ᱠᱚᱢᱤᱴᱤ ᱱᱟᱦᱟᱜ ᱮ ᱰᱤᱠᱞᱟᱨ ᱟᱠᱟᱫᱼᱟ, ᱟᱵᱚᱣᱟᱜ ᱡᱟᱹᱛᱤ ᱥᱟᱶᱛᱟ ᱫᱷᱚᱨᱚᱢ ᱵᱟᱧᱪᱟᱣ ᱞᱟᱹᱜᱤᱫ ᱚᱱᱟ ᱢᱚᱬᱮ ᱜᱚᱴᱟᱝ ᱟᱹᱱ ᱟᱹᱨᱤ ᱠᱟᱛᱷᱟ ᱦᱚᱸᱞᱮ ᱞᱟᱹᱭ ᱟᱸᱡᱚᱢᱟᱫ ᱠᱚᱣᱟ᱾ ᱚᱱᱟᱨᱮ ᱩᱱᱠᱩ ᱦᱚᱸ ᱦᱮᱸᱥᱟᱨ ᱨᱮᱠᱚ ᱛᱟᱦᱮᱸᱭᱮᱱᱟ ᱟᱨ ᱟᱵᱚ ᱡᱟᱹᱛᱤ ᱥᱟᱶᱛᱟ ᱵᱟᱧᱪᱟᱣ ᱞᱟᱹᱜᱤᱫ ᱩᱱᱠᱩ ᱦᱚᱸᱠᱚ ᱢᱟᱲᱟᱝ ᱦᱤᱡᱩᱜᱼᱟ ᱢᱮᱱᱛᱮ ᱟᱞᱮᱭᱟᱜ ᱩᱭᱦᱟᱹᱨ ᱟᱨ ᱵᱷᱟᱵᱽᱱᱟ, ᱟᱨ ᱟᱠᱚ ᱦᱚᱸᱠᱚ ᱦᱮᱸ ᱥᱟᱨ ᱟᱠᱟᱫᱼᱟ᱾ ᱟᱹᱰᱤ ᱟᱹᱰᱤ ᱥᱟᱨᱦᱟᱣ ᱜᱚᱢᱠᱮ ᱛᱟᱹᱠᱤᱱ ᱠᱤᱱ ᱞᱟᱹᱭ ᱟᱸᱡᱚᱢᱟᱫ ᱵᱚᱱᱟ᱾ ᱟᱫᱚ ᱱᱩᱠᱩ ᱜᱚᱢᱠᱮ ᱠᱚᱣᱟᱜ ᱠᱟᱛᱷᱟ ᱞᱮᱠᱟᱛᱮ ᱡᱟᱦᱟᱸ ᱵᱟᱲᱟᱭ ᱧᱟᱢᱚᱜ ᱠᱟᱱᱟ, ᱱᱚᱣᱟ ᱡᱟᱢᱜᱟᱹᱰᱭᱟᱹ, ᱡᱟᱦᱟᱸ ᱢᱚᱨᱚᱰᱟ ᱵᱞᱚᱠ ᱚᱫᱷᱤᱱ ᱨᱮ ᱡᱟᱦᱟᱸ ᱡᱟᱢᱜᱟᱹᱰᱭᱟᱹ ᱟᱹᱛᱩ ᱢᱮᱱᱟᱜᱼᱟ, ᱚᱱᱟ ᱡᱟᱢᱜᱟᱹᱰᱭᱟᱹ ᱟᱹᱛᱩ ᱨᱮ ᱱᱩᱠᱤᱱ ᱡᱟᱦᱟᱸᱭ ᱢᱟᱹᱡᱷᱤ ᱵᱟᱵᱟ ᱛᱟᱹᱠᱤᱱ ᱫᱩ ᱫᱮᱞᱟ ᱞᱮᱫᱼᱟ ᱱᱩᱠᱩ ᱠᱚ, ᱟᱫᱚ ᱩᱱᱠᱤᱱ ᱢᱟᱹᱡᱷᱤ ᱵᱟᱵᱟ ᱛᱟᱹᱠᱤᱱᱟᱜ ᱠᱟᱛᱷᱟ ᱞᱮᱠᱟᱛᱮ ᱡᱟᱦᱟᱸ ᱞᱮᱠᱟ ᱵᱷᱟᱹᱨᱭᱟᱹ ᱢᱤᱫ ᱦᱚᱲ ᱜᱮ ᱵᱟᱨᱭᱟ ᱵᱷᱟᱹᱨᱭᱟᱹ ᱠᱤᱱ ᱜᱚᱜᱮᱫ ᱛᱟᱦᱮᱸᱫ, ᱚᱱᱟ ᱟᱹᱰᱤ ᱦᱟᱢᱟᱞ ᱠᱮᱫ ᱠᱤᱱᱟ᱾ ᱟᱫᱚ ᱚᱱᱟ ᱠᱷᱟᱹᱛᱤᱨ ᱛᱮ ᱱᱩᱠᱩ ᱠᱚ ᱠᱤᱱ ᱫᱩ ᱫᱮᱞᱟᱣᱟᱫ ᱠᱚ ᱛᱟᱦᱮᱸᱫ, ᱟᱹᱰᱤ ᱢᱟᱨᱟᱝ ᱫᱤᱥᱟᱹ ᱠᱚ ᱮᱢ ᱦᱚᱴᱚᱣᱟᱫ ᱵᱚᱱᱟ᱾ ᱟᱫᱚ ᱟᱥᱟᱭᱮᱫ ᱟᱹᱧ ᱱᱚᱝᱠᱟ ᱜᱮ ᱡᱩᱫᱤ ᱟᱹᱭᱩᱨ ᱨᱮ, ᱥᱩᱛᱩᱜ ᱨᱮ, ᱦᱟᱹᱨ ᱥᱟᱢᱴᱟᱣ ᱨᱮ ᱱᱩᱠᱩ ᱜᱚᱢᱠᱮ ᱠᱚ ᱟᱨᱦᱚᱸ ᱠᱚ ᱛᱚᱨᱟᱣ ᱛᱟᱵᱚᱱᱟ ᱠᱟᱹᱢᱤ, ᱦᱚᱭᱛᱳ ᱟᱜᱟᱢᱤ ᱯᱤᱲᱦᱤ ᱨᱮ ᱡᱚᱛᱚ ᱟᱹᱛᱩ ᱨᱮᱜᱮ, ᱵᱟᱝᱠᱷᱟᱱ ᱫᱚ ᱱᱚᱣᱟ ᱢᱩᱨᱩᱰᱟᱹ ᱵᱞᱚᱠ ᱨᱮ ᱟᱹᱰᱤ ᱢᱟᱨᱟᱝ ᱡᱩᱢᱤᱫ ᱨᱮᱭᱟᱜ ᱩᱫᱟᱦᱚᱨᱚᱱ ᱥᱮ ᱫᱟᱹᱭᱠᱟᱹ ᱧᱮᱞᱚᱜᱚᱜᱼᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱢᱟᱫᱽᱫᱷᱚᱢ ᱛᱮ, ᱡᱟᱦᱟᱸ ᱠᱤ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱡᱟᱦᱟᱸ ᱠᱟᱛᱷᱟ ᱠᱚ ᱪᱟᱞᱚᱜ ᱠᱟᱱᱟ, ᱚᱱᱠᱟᱜᱮ ᱟᱨ ᱮᱴᱟᱜ ᱟᱹᱛᱩ ᱠᱚᱨᱮ ᱦᱚᱸ ᱡᱩᱢᱤᱫ ᱵᱟᱠᱷᱨᱟ ᱢᱤᱴᱤᱝ ᱵᱚᱱ ᱫᱚᱦᱚᱭ ᱢᱟ᱾ ᱟᱨ ᱚᱠᱟ ᱠᱚᱨᱮ ᱪᱮᱫ ᱠᱚ ᱚᱥᱩᱵᱤᱫᱷᱟ ᱮᱴᱠᱮᱴᱚᱬᱮ ᱠᱚ ᱦᱩᱭᱩᱜ ᱠᱟᱱᱟ, ᱱᱚᱝᱠᱟ ᱪᱮᱛᱟᱱ ᱯᱤᱲᱦᱤ ᱨᱮᱵᱚᱱ ᱡᱚᱲᱟᱣ ᱞᱮᱠᱷᱟᱱ ᱟᱵᱚ ᱠᱚ ᱫᱤᱥᱟᱹ ᱦᱚᱨ ᱩᱫᱩᱜ ᱟᱵᱚᱱ ᱞᱟᱹᱜᱤᱫ ᱟᱵᱚᱨᱮᱱ ᱟᱹᱰᱤᱜᱟᱱ ᱯᱟᱨᱜᱟᱱᱟ ᱜᱚᱢᱠᱮ ᱠᱚᱜᱮ ᱢᱮᱱᱟᱜ ᱠᱚᱣᱟ ᱠᱟᱱᱟ᱾ ᱟᱨ ᱚᱱᱠᱟᱜᱮ ᱡᱚᱲᱟᱣ ᱨᱮ ᱛᱟᱦᱮᱱ ᱛᱟᱵᱚᱱ ᱯᱮ ᱱᱚᱣᱟ ᱪᱮᱱᱮᱞ ᱢᱟᱫᱽᱫᱷᱚᱢ ᱛᱮ᱾ ᱟᱹᱰᱤᱜᱟᱱ ᱚᱱᱠᱟ ᱥᱟᱶᱛᱟ ᱨᱮᱭᱟᱜ ᱞᱟᱦᱟᱱᱛᱤ ᱠᱟᱹᱢᱤ ᱦᱚᱨᱟ ᱥᱟᱶᱛᱮ ᱫᱤᱥᱟᱹ ᱩᱫᱩᱜ ᱨᱮᱭᱟᱜ ᱱᱚᱣᱟ ᱪᱮᱱᱮᱞ ᱨᱮ ᱟᱯᱞᱳᱰᱚᱜ ᱠᱟᱱᱟ ᱵᱷᱤᱰᱤᱭᱳ ᱠᱚ᱾ ᱟᱨ ᱴᱷᱤᱠ ᱜᱮᱭᱟ, ᱱᱚᱣᱟ ᱪᱮᱱᱮᱞ ᱨᱮ ᱡᱚᱯᱲᱟᱣ ᱛᱟᱦᱮᱱ ᱛᱟᱵᱚᱱ ᱯᱮ᱾ ᱱᱚᱝᱠᱟ ᱜᱮ ᱱᱟᱦᱟᱜ ᱟᱨᱦᱚᱸ ᱢᱚᱴᱟ ᱢᱚᱴᱟ ᱥᱮ ᱱᱟᱯᱟᱭ ᱱᱟᱯᱟᱭ ᱵᱩᱜᱤ ᱵᱩᱜᱤᱭᱟᱜ ᱠᱟᱛᱷᱟ ᱠᱚ ᱵᱟᱲᱟᱭ ᱦᱚᱪᱚ ᱞᱟᱹᱜᱤᱫ ᱱᱩᱭ ᱪᱮᱱᱮᱞ ᱮ ᱠᱩᱨᱩᱢᱩᱴᱩᱭᱟ᱾ ᱛᱚᱵᱮ ᱢᱟ ᱵᱤᱫᱟᱹᱭ ᱥᱟᱶᱛᱮ ᱟᱹᱞᱤᱧ ᱜᱮ ᱢᱩᱪᱟᱹᱫ ᱨᱮ ᱱᱚᱣᱟ ᱢᱩᱨᱩᱰᱟᱹ ᱵᱞᱚᱠ ᱚᱫᱷᱤᱱ ᱨᱤᱱᱤᱡ ᱢᱤᱫᱴᱟᱝ ᱥᱟᱱᱛᱟᱲᱤ ᱥᱴᱩᱰᱮᱱᱴ ᱞᱮᱠᱟᱛᱮ ᱡᱟᱦᱟᱸ ᱤᱭᱩᱴᱩᱵᱽ ᱪᱮᱱᱮᱞ ᱞᱤᱧ ᱪᱟᱹᱞᱩᱭᱮᱫᱼᱟ, ᱚᱱᱟ ᱧᱩᱛᱩᱢ ᱫᱚ ᱱᱟᱦᱟᱜ APH YouTube channel. ᱟᱨ ᱜᱚᱲᱚ ᱥᱚᱯᱚᱦᱚᱫ ᱨᱮ ᱥᱟᱱᱟᱢ ᱠᱚᱜᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱢᱟᱫᱽᱫᱷᱚᱢ ᱛᱮ ᱥᱟᱹᱜᱩᱱ ᱡᱚᱦᱟᱨ᱾